ᱮᱛᱮ ᱭᱟ, ᱮ ᱠᱚᱝᱠᱟ ᱜᱚᱲᱚᱢ, ᱭᱟ ᱚᱠᱟ ᱛᱮᱫᱚᱢ ᱪᱟᱞᱟᱜ ᱞᱟᱹᱜᱤᱫ ᱤᱧ ᱟᱸᱡᱚᱢ ᱠᱤᱫᱟᱹᱧ? ᱟᱢ ᱟᱭᱳᱭ ᱞᱟᱹᱭ ᱟᱹᱫᱤᱧᱟ, ᱟᱢ ᱯᱟᱨᱟ ᱚᱠᱟᱛᱮᱢ ᱪᱟᱞᱟᱜ ᱞᱟᱹᱜᱤᱫ? ᱦᱮᱸ, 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 ᱠᱚᱝᱠᱟ ᱜᱚᱲᱚᱢ, ᱢᱟᱥᱮ ᱞᱟᱹᱭ ᱛᱟᱞᱟᱝ ᱢᱮ, ᱚᱠᱟ ᱛᱮᱭᱟᱢ ᱪᱟᱞᱟᱜ ᱞᱟᱹᱜᱤᱫ? ᱵᱩᱡᱷᱟᱹᱣ ᱠᱮᱫᱟᱢ ᱭᱟ ᱜᱚᱲᱚᱢ ᱦᱟᱲᱟᱢ, ᱛᱮᱦᱮᱧ ᱫᱚ ᱡᱟᱹᱱᱩᱢ ᱜᱷᱩᱴᱩ ᱨᱮ ᱚᱨᱠᱮᱥᱴᱨᱟ ᱦᱩᱭᱩᱜ ᱠᱟᱱᱟ᱾ ᱟᱨ ᱚᱱᱟ ᱞᱮᱠᱟᱛᱮ ᱟᱞᱮᱨᱮᱱ ᱡᱷᱚᱛᱚ ᱠᱚᱲᱟ, ᱢᱟᱱᱮ ᱩᱱᱠᱩ ᱟᱞᱮᱨᱮᱱ ᱰᱟᱵᱩᱝ ᱰᱮᱱᱥ ᱠᱚᱲᱟ ᱠᱚ ᱞᱟᱹᱭᱫᱟ ᱪᱟᱞᱟᱜ ᱟᱵᱚᱱ᱾ ᱟᱨ ᱚᱱᱟ ᱞᱮᱠᱟᱛᱮ ᱤᱧ ᱦᱚᱸ ᱚᱱᱟ ᱚᱨᱠᱮᱥᱴᱨᱟ ᱧᱮᱞ ᱜᱤᱧ ᱪᱟᱞᱟᱜᱼᱟ ᱜᱚᱲᱚᱢ ᱵᱟ᱾ ᱚ, ᱚᱱᱟ ᱠᱷᱟᱹᱛᱤᱨ ᱜᱮᱭᱟ ᱠᱚᱝᱠᱟ ᱜᱚᱲᱚᱢ, ᱟᱢ ᱟᱭᱳ ᱫᱚᱭ ᱞᱟᱹᱭᱟᱹᱧ ᱠᱟᱱᱟᱭ ᱚᱠᱟᱛᱮ ᱪᱚᱭ ᱪᱟᱞᱟᱜ ᱞᱟᱹᱜᱤᱫ᱾ ᱟᱫᱚ ᱦᱮᱸᱭᱟ ᱠᱚᱝᱠᱟ ᱜᱚᱲᱚᱢ, ᱦᱮᱸᱭᱟ, ᱟᱫᱚ ᱚᱸᱰᱮ ᱪᱟᱞᱟᱣ ᱠᱟᱛᱮ ᱟᱫᱚ ᱪᱮᱫ ᱫᱚᱯᱮ ᱪᱤᱠᱟᱹᱭᱟ? ᱢᱟᱥᱮ ᱵᱮᱠᱟᱨ ᱵᱮᱠᱟᱨ ᱟᱯᱮ ᱫᱚ ᱧᱤᱫᱟᱹ ᱵᱮᱸᱜᱮᱫ ᱯᱮ ᱪᱟᱞᱟᱜ ᱠᱟᱱᱟ ᱭᱟ? ᱵᱩᱡᱷᱟᱹᱣ ᱠᱮᱫᱟᱢ ᱭᱟ ᱜᱚᱲᱚᱢ ᱵᱟ? ᱟᱞᱮ ᱡᱷᱚᱛᱚ ᱠᱚᱲᱟ ᱛᱤᱱᱟᱹᱜ ᱞᱮ ᱪᱟᱞᱟᱜ ᱠᱟᱱᱟ, ᱢᱮᱱᱮ ᱰᱟᱵᱩᱝ ᱰᱮᱱᱥ ᱠᱚᱲᱟ ᱠᱚᱞᱮ ᱪᱟᱞᱟᱜ ᱠᱟᱱᱟ ᱥᱮ ᱚᱱᱟ ᱚᱨᱠᱮᱥᱴᱨᱟ ᱧᱮᱞ᱾ ᱟᱫᱚ ᱚᱨᱠᱮᱥᱴᱨᱟ ᱧᱮᱧᱮᱞ ᱪᱟᱞᱟᱣ ᱠᱟᱛᱮ ᱟᱞᱮ ᱫᱚ ᱚᱱᱟ ᱚᱨᱠᱮᱥᱴᱨᱟ ᱴᱟᱺᱰᱤ ᱨᱮ ᱡᱷᱚᱛᱚ ᱢᱤᱫ ᱥᱟᱶᱛᱮ ᱰᱟᱵᱩᱝ ᱞᱮ ᱮᱱᱮᱡᱼᱟ᱾ ᱟᱨ ᱚᱱᱟ ᱠᱷᱟᱹᱛᱤᱨ ᱛᱮᱜᱮ ᱛᱮᱭᱟ ᱤᱧ ᱟᱭᱳ ᱫᱚ ᱯᱚᱭᱥᱟᱧ ᱠᱷᱚᱭᱮ ᱠᱟᱱ ᱛᱟᱦᱮᱸᱫ᱾ ᱟᱨ ᱩᱱᱤ ᱢᱟᱭ ᱞᱟᱹᱭ ᱟᱹᱫᱤᱧᱟ ᱟᱡ ᱴᱷᱮᱱ ᱯᱚᱭᱥᱟ ᱵᱟᱹᱱᱩᱜᱼᱟ᱾ ᱩᱱᱤ ᱢᱟᱭ ᱞᱟᱹᱭ ᱠᱮᱫᱟ, "ᱫᱚ ᱟᱢ ᱜᱚᱲᱚᱢ ᱦᱟᱲᱟᱢ ᱠᱷᱚᱭᱮ ᱢᱮ᱾" ᱟᱫᱚ ᱦᱮᱸ, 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 ᱜᱚᱲᱚᱢ ᱦᱟᱲᱟᱢ, ᱯᱩᱭᱥᱟᱹ ᱢᱮᱱᱟᱜ ᱛᱟᱞᱟᱝ ᱠᱷᱟᱱ ᱫᱮᱥᱮᱭᱟ ᱮᱢ ᱜᱚᱫ ᱟᱹᱧ ᱢᱮᱭᱟ᱾ ᱟᱪᱪᱷᱟ ᱭᱟ ᱜᱚᱲᱚᱢ, ᱚᱱᱟ ᱠᱟᱛᱷᱟ ᱠᱚᱫᱚ ᱛᱟᱦᱮᱸ ᱦᱚᱪᱚᱱᱤᱡ, ᱢᱮᱱᱠᱷᱟᱱ ᱭᱟ ᱢᱤᱫᱴᱟᱝ ᱠᱟᱛᱷᱟ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱫᱚ, ᱭᱟ ᱰᱟᱹᱵᱩᱝ ᱰᱮᱱᱥ ᱥᱮ ᱰᱟᱹᱵᱩᱝ ᱮᱱᱮᱡ ᱫᱚ ᱟᱨᱦᱚᱸ ᱪᱮᱫ ᱠᱟᱱᱟ ᱭᱟ? ᱚᱱᱟ ᱫᱚ ᱱᱟᱣᱟ ᱜᱤᱧ ᱟᱸᱡᱚᱢ ᱠᱮᱫ ᱫᱚ᱾ ᱭᱟ ᱤᱧ ᱢᱟ ᱱᱚᱜᱼᱚᱭ ᱛᱮᱦᱮᱧ ᱩᱱᱟᱹᱜ ᱜᱟᱱ ᱵᱚᱭᱮᱥ ᱦᱩᱭᱮᱱ ᱛᱤᱧᱟ, ᱭᱟ ᱫᱚᱝ ᱮᱱᱮᱡ, ᱞᱟᱜᱽᱲᱮ ᱮᱱᱮᱡ, ᱯᱚᱨᱚᱵᱽ ᱮᱱᱮᱡ, ᱟᱨᱦᱚᱸ ᱱᱤᱝᱠᱟᱹᱱᱟᱜ ᱟᱹᱰᱤ ᱟᱭᱢᱟ ᱮᱱᱮᱡ ᱤᱧ ᱧᱮᱞ ᱟᱠᱟᱫᱟ᱾ ᱭᱟ ᱢᱮᱱᱠᱷᱟᱱ ᱰᱟᱹᱵᱩᱝ ᱮᱱᱮᱡ ᱫᱚᱭᱟ ᱵᱟᱹᱧ ᱧᱮᱞ ᱟᱠᱟᱫ ᱫᱚ, ᱱᱚᱣᱟ ᱫᱚ ᱟᱨᱦᱚᱸ ᱚᱠᱟ ᱞᱮᱠᱟᱱ ᱮᱱᱮᱡ ᱠᱟᱱᱟ ᱭᱟ? ᱚᱱᱟ ᱜᱮᱛᱚ ᱜᱚᱲᱚᱢ ᱦᱟᱲᱟᱢ, ᱱᱟᱦᱟᱜ ᱡᱩᱜᱽ ᱨᱮᱱᱟᱜ ᱱᱟᱦᱟᱜ ᱢᱚᱰᱟᱨᱱ ᱠᱚᱲᱟ ᱠᱩᱲᱤ ᱠᱚ ᱞᱟᱹᱜᱤᱫ ᱱᱚᱣᱟ ᱫᱚ ᱛᱚ ᱢᱤᱫ ᱱᱟᱣᱟ ᱮᱱᱮᱡ ᱦᱮᱡ ᱟᱠᱟᱱᱟ ᱭᱟ᱾ ᱟᱨ ᱱᱚᱣᱟ ᱮᱱᱮᱡ ᱜᱮ ᱤᱲᱫᱩᱡ ᱵᱤᱲᱫᱩᱡ ᱥᱟᱵ ᱠᱟᱛᱮ ᱠᱚ ᱮᱱᱮᱡ ᱠᱟᱱᱟ ᱭᱟ᱾ ᱦᱟᱱᱮ ᱯᱟᱹᱦᱤᱞ ᱡᱩᱜᱽ ᱨᱮᱱᱟᱜ ᱫᱚᱝ ᱮᱱᱮᱡ, ᱞᱟᱜᱽᱲᱮ ᱮᱱᱮᱡ, ᱯᱚᱨᱚᱵᱽ ᱮᱱᱮᱡ, ᱡᱷᱤᱠᱟᱹ ᱮᱱᱮᱡ, ᱱᱤᱝᱠᱟᱹᱱ ᱟᱨᱦᱚᱸ ᱟᱹᱰᱤ ᱟᱭᱢᱟ ᱮᱱᱮᱡ ᱫᱚ ᱚᱪᱚᱞ ᱪᱟᱵᱟ ᱟᱠᱟᱱᱟ, ᱚᱪᱚᱞ ᱪᱟᱵᱟ ᱟᱠᱟᱱᱟ᱾ ᱚᱱᱟ ᱮᱱᱮᱡ ᱫᱚ ᱟᱞᱮ ᱞᱮᱠᱟᱱ ᱱᱟᱦᱟᱜ ᱡᱩᱜᱽ ᱨᱮᱱ ᱠᱚᱲᱟ ᱠᱩᱲᱤ ᱠᱚᱫᱚ ᱵᱟᱝᱞᱮ ᱠᱩᱥᱤᱭᱟᱜ ᱠᱟᱱᱟ ᱭᱟ᱾ ᱦᱮᱸ? ᱭᱟ, ᱚᱱᱟ ᱪᱮᱫ ᱮᱢ ᱞᱟᱹᱭᱟ ᱠᱚᱝᱠᱟ ᱜᱚᱲᱚᱢ? ᱭᱟ, ᱱᱚᱣᱟ ᱮᱱᱮᱡ ᱥᱮᱨᱮᱧ ᱜᱮᱛᱚ ᱦᱟᱱᱮ ᱯᱟᱹᱦᱤᱞ ᱡᱩᱜᱽ ᱠᱷᱚᱱᱟᱜ ᱟᱵᱚ ᱥᱟᱱᱛᱟᱲ ᱥᱟᱶᱛᱟ ᱫᱚᱭ ᱵᱟᱧᱪᱟᱣ ᱟᱹᱜᱩ ᱟᱠᱟᱫᱟᱭ᱾ ᱟᱨ ᱱᱤᱛᱚᱜ ᱫᱚ ᱟᱨᱦᱚᱸ ᱪᱮᱫ ᱤᱲᱫᱩᱡ ᱵᱤᱲᱫᱩᱡ ᱥᱟᱵ ᱠᱟᱛᱮ ᱪᱮᱫ ᱰᱟᱹᱵᱩᱝ ᱮᱱᱮᱡ ᱠᱟᱛᱷᱟᱢ ᱞᱟᱹᱭ ᱫᱟᱭᱟ? ᱭᱟ, ᱱᱚᱣᱟ ᱮᱱᱮᱡ ᱛᱮᱠᱤ ᱟᱵᱚᱣᱟᱜ ᱥᱟᱱᱛᱟᱲ ᱥᱟᱶᱛᱟ ᱵᱟᱧᱪᱟᱣ ᱛᱟᱦᱮᱱᱟ? ᱭᱟ, ᱡᱩᱫᱤ ᱵᱟᱧᱪᱟᱣ ᱛᱟᱦᱮᱱ ᱠᱷᱟᱱ ᱫᱚ ᱵᱷᱟᱜᱮ ᱠᱟᱛᱷᱟ, ᱟᱨ ᱡᱩᱫᱤ ᱭᱟ ᱵᱟᱝ ᱵᱟᱧᱪᱟᱣ ᱛᱟᱦᱮᱱᱟ, ᱭᱟ ᱛᱟᱦᱚᱞᱮ ᱚᱱᱟ ᱤᱲᱫᱩᱡ ᱵᱩᱲᱫᱩᱡ ᱪᱮᱫ ᱮᱱᱮᱡ ᱮᱢ ᱞᱟᱹᱭ ᱠᱮᱫᱟ? ᱭᱟ, ᱚᱱᱟ ᱮᱱᱮᱡ ᱠᱚᱫᱚ ᱪᱮᱫ ᱯᱷᱟᱭᱫᱟ ᱜᱮ ᱵᱟᱹᱱᱩᱜᱼᱟ ᱭᱟ᱾ ᱪᱮᱫᱟᱜ ᱥᱮ ᱫᱚᱝ ᱮᱱᱮᱡ, ᱞᱟᱜᱽᱲᱮ ᱮᱱᱮᱡ, ᱱᱤᱝᱠᱟᱹᱱᱟᱜ ᱜᱮ ᱟᱨᱦᱚᱸ ᱡᱟᱦᱟᱸ ᱮᱱᱮᱡ ᱠᱚ ᱟᱵᱚ ᱥᱟᱱᱛᱟᱲ ᱥᱟᱶᱛᱟ ᱨᱮ ᱵᱟᱧᱪᱟᱣ ᱠᱟᱱᱟ, ᱭᱟ, ᱚᱱᱟ ᱜᱮᱛᱚ ᱟᱵᱚᱣᱟᱜ ᱱᱚᱣᱟ ᱥᱟᱱᱛᱟᱲ ᱥᱟᱶᱛᱟ ᱫᱚᱭ ᱵᱟᱧᱪᱟᱣ ᱟᱹᱜᱩ ᱟᱠᱟᱫᱟ ᱟᱨ ᱢᱟᱹᱱᱢᱤ ᱞᱮᱠᱟᱛᱮ ᱢᱟᱹᱱᱢᱤ ᱩᱯᱨᱩᱢᱮ ᱮᱢ ᱟᱠᱟᱫ ᱵᱚᱱᱟᱭ᱾ ᱟᱨᱦᱚᱸ ᱟᱢ ᱫᱚ ᱪᱮᱫ ᱰᱟᱹᱵᱩᱝ ᱮᱱᱮᱡ ᱮᱢ ᱞᱟᱹᱞᱟᱹᱭ ᱠᱟᱱᱟ? ᱭᱟ, ᱱᱚᱣᱟ ᱰᱟᱹᱵᱩᱝ ᱮᱱᱮᱡ ᱠᱟᱛᱮ ᱟᱯᱮᱭᱟᱜ ᱩᱯᱨᱩᱢ ᱠᱤ ᱛᱟᱦᱮᱱ ᱛᱟᱵᱚᱱᱟ? ᱵᱩᱡᱷᱟᱹᱣ ᱠᱮᱫᱟᱢ ᱭᱟ ᱜᱚᱲᱚᱢ ᱦᱟᱲᱟᱢ? ᱡᱚᱠᱷᱚᱱ ᱠᱷᱟᱱ ᱜᱮ ᱚᱱᱟ ᱪᱷᱟᱯᱚᱞ ᱮᱞᱵᱟᱢ ᱛᱚᱫ ᱱᱟᱥᱮᱭᱟ, ᱩᱱ ᱠᱷᱚᱱᱟᱜ ᱜᱮ ᱱᱟᱦᱟᱜ ᱠᱚᱲᱟ ᱠᱩᱲᱤ ᱠᱚᱫᱚ ᱚᱱᱟ ᱰᱟᱹᱵᱩᱝ ᱮᱱᱮᱡ ᱥᱮᱨᱮᱧ ᱫᱚᱠᱚ ᱥᱮᱬᱟ ᱠᱟᱫᱟᱭᱟ, ᱥᱮᱬᱟ ᱠᱟᱫᱟ᱾ ᱟᱨ ᱚᱱᱟ ᱞᱮᱠᱟᱛᱮ ᱱᱤᱛᱚᱜ ᱫᱚ ᱚᱱᱟ ᱮᱱᱮᱡ ᱜᱮ ᱢᱟᱨᱠᱮᱴ ᱨᱮ ᱥᱩᱯᱟᱨ ᱦᱤᱴ ᱪᱟᱞᱟᱜ ᱠᱟᱱᱟ, ᱵᱩᱡᱷᱟᱹᱣ? ᱟᱨ ᱚᱱᱟ ᱞᱮᱠᱟᱛᱮ ᱵᱟᱝᱢᱟ ᱞᱟᱹᱭᱟᱠᱚ ᱱᱚᱣᱟ ᱰᱟᱹᱵᱩᱝ ᱮᱱᱮᱡ ᱫᱚ ᱚᱱᱟ ᱱᱟᱜᱽᱯᱩᱨᱤ ᱮᱱᱮᱡ ᱠᱟᱱᱟ, ᱱᱟᱜᱽᱯᱩᱨᱤ ᱮᱱᱮᱡ ᱠᱟᱱᱟ᱾ ᱵᱩᱡᱷᱟᱹᱣ ᱠᱮᱫᱟᱢ ᱜᱚᱲᱚᱢ ᱦᱟᱲᱟᱢ? ᱱᱚᱣᱟ ᱱᱟᱜᱽᱯᱩᱨᱤ ᱥᱮ ᱰᱟᱹᱵᱩᱝ ᱮᱱᱮᱡ ᱡᱩᱫᱤᱢ ᱧᱮᱞᱟ ᱥᱮᱭᱟ, ᱱᱚᱝᱠᱟ ᱠᱩᱥᱤ ᱵᱩᱡᱷᱟᱹᱜ, ᱱᱚᱝᱠᱟ ᱨᱟᱹᱥᱠᱟᱹ ᱵᱩᱡᱷᱟᱹᱜ ᱫᱚᱭᱟ᱾ ᱢᱤᱫ ᱰᱨᱮᱥ ᱠᱟᱛᱮ ᱡᱩᱫᱤ ᱠᱚᱲᱟ ᱠᱚᱢ ᱮᱱᱮᱡᱼᱟ, ᱡᱟᱦᱟᱸ ᱞᱮᱠᱟᱱ ᱠᱩᱲᱤ ᱜᱮ ᱨᱚᱲᱟᱢᱟᱭ, ᱨᱚᱲᱟᱢ ᱜᱮᱭᱟᱭ᱾ ᱭᱟ ᱮ ᱠᱚᱝᱠᱟ ᱜᱚᱲᱚᱢ, ᱭᱟ ᱚᱱᱟ ᱮᱱᱮᱡ ᱥᱮᱨᱮᱧ ᱢᱟᱱᱮ ᱚᱱᱟ ᱱᱟᱜᱽᱯᱩᱨᱤ ᱮᱱᱮᱡ ᱥᱮᱨᱮᱧ ᱢᱟᱱᱮ ᱮᱴᱟᱜ ᱦᱚᱲᱟᱜ ᱮᱱᱮᱡ ᱥᱮᱨᱮᱧ ᱟᱵᱚ ᱡᱩᱫᱤ ᱥᱟᱱᱛᱟᱲ ᱥᱟᱶᱛᱟ ᱨᱮᱵᱚᱱ ᱟᱯᱱᱟᱨᱟ, ᱭᱟ ᱛᱟᱦᱚᱞᱮ ᱟᱵᱚ ᱫᱚ ᱡᱟᱹᱛ ᱞᱮᱠᱟᱛᱮ ᱛᱤᱥ ᱦᱚᱸ ᱩᱯᱨᱩᱢ ᱛᱟᱦᱮᱱ ᱛᱟᱵᱚᱱᱟ? ᱟᱵᱚᱣᱟᱜ ᱡᱟᱹᱛᱤ ᱟᱫᱚᱜ ᱛᱟᱵᱚᱱᱟ, ᱟᱵᱚᱣᱟᱜ ᱫᱷᱚᱨᱚᱢ ᱟᱫᱚᱜ ᱛᱟᱵᱚᱱᱟ, ᱟᱵᱚᱣᱟᱜ ᱞᱟᱭᱼᱞᱟᱠᱪᱟᱨ ᱟᱫᱚᱜ ᱛᱟᱵᱚᱱᱟ᱾ ᱚᱱᱟ ᱥᱟᱶ ᱥᱟᱶᱛᱮ ᱢᱟᱨᱟᱝ ᱠᱟᱛᱷᱟ ᱪᱮᱫ ᱤᱧ ᱞᱟᱹᱭᱟᱢ ᱠᱟᱱᱟ, ᱚᱱᱟ ᱱᱟᱜᱽᱯᱩᱨᱤ ᱮᱱᱮᱡ ᱛᱮ ᱡᱩᱫᱤ ᱵᱚᱱ ᱮᱱᱮᱡᱚᱜᱼᱟ, ᱛᱟᱦᱚᱞᱮ ᱟᱵᱚᱣᱟᱜ ᱫᱚᱝ, ᱞᱟᱜᱽᱲᱮ, ᱵᱤᱦᱟᱹ, ᱵᱟᱯᱞᱟ ᱨᱮᱱᱟᱜ ᱡᱟᱦᱟᱸ ᱛᱤᱱᱟᱹᱜ ᱜᱟᱱ ᱱᱤᱝᱠᱟᱹᱱᱟᱜ ᱮᱱᱮᱡ ᱥᱮᱨᱮᱧ ᱠᱚ ᱢᱮᱱᱟᱜ ᱛᱟᱵᱚᱱᱟ, ᱱᱚᱣᱟ ᱠᱚ ᱥᱟᱱᱟᱢᱟᱜ ᱟᱫᱚᱜ ᱛᱟᱵᱚᱱ ᱫᱚᱭᱟ᱾ ᱟᱨ ᱱᱚᱣᱟ ᱥᱟᱱᱟᱢᱟᱜ ᱟᱫ ᱞᱮᱱ ᱛᱟᱵᱚᱱ ᱠᱷᱟᱱ ᱟᱵᱚ ᱦᱚᱸ ᱡᱟᱹᱛ ᱞᱮᱠᱟᱛᱮ ᱡᱟᱹᱛ ᱩᱯᱨᱩᱢ ᱪᱤᱠᱟᱹ ᱵᱚᱱ ᱧᱟᱢᱟᱭᱟ? ᱟᱨ ᱚᱱᱟ ᱞᱮᱠᱟᱛᱤᱧ ᱢᱮᱛᱟᱢ ᱠᱟᱱᱟ, ᱠᱚᱝᱠᱟ ᱜᱚᱲᱚᱢ, ᱱᱟᱦᱟᱜ ᱡᱩᱜᱽ ᱨᱮᱱᱟᱜ ᱱᱚᱣᱟ ᱰᱟᱹᱵᱩᱝ ᱮᱱᱮᱡ ᱠᱚᱫᱚ ᱟᱞᱚ ᱟᱛᱟᱵᱚᱱᱟᱭᱟ, ᱟᱞᱚ ᱟᱛᱟᱵᱚᱱᱟ᱾ ᱟᱨ ᱵᱟᱝᱠᱷᱟᱱ ᱟᱵᱚ ᱥᱟᱱᱛᱟᱲ ᱥᱟᱶᱛᱟ ᱨᱮ ᱫᱷᱟᱴ, ᱜᱚᱲᱚᱢ ᱦᱟᱲᱟᱢ, ᱟᱢ ᱫᱚ ᱵᱟᱢ ᱵᱟᱰᱟᱭᱟ ᱟᱵᱚᱣᱟᱜ ᱡᱟᱹᱛ, ᱫᱷᱚᱨᱚᱢ, ᱞᱟᱭᱼᱞᱟᱠᱪᱟᱨ, ᱮᱱᱮᱡ ᱥᱮᱨᱮᱧ᱾ ᱡᱟᱦᱟᱸᱭᱮᱱ ᱥᱮ ᱤᱧ ᱫᱚ ᱚᱱᱟ ᱫᱚ ᱵᱟᱝ ᱤᱧ ᱵᱟᱰᱟᱭᱟ᱾ ᱤᱧ ᱫᱚᱧ ᱵᱟᱰᱟᱭᱟ ᱰᱟᱹᱵᱩᱝ ᱮᱱᱮᱡ, ᱰᱟᱹᱵᱩᱝ ᱮᱱᱮᱡ᱾ ᱟᱨ ᱰᱟᱹᱵᱩᱝ ᱮᱱᱮᱡ ᱥᱩᱯᱟᱨ ᱦᱤᱴ ᱮᱱᱮᱡ ᱠᱟᱱᱟ᱾ ᱟᱢ ᱫᱚ ᱟᱢᱟᱜ ᱡᱟᱹᱛ ᱫᱷᱚᱨᱚᱢ ᱧᱮᱞ ᱛᱟᱢ, ᱟᱨ ᱤᱧ ᱫᱚᱧ ᱵᱟᱜᱟᱣᱚᱜ ᱠᱟᱱᱟ ᱚᱨᱠᱮᱥᱴᱨᱟ ᱧᱮᱞ᱾ ᱛᱚᱵᱮ ᱢᱟ ᱮᱱᱠᱷᱟᱱ ᱜᱚᱲᱚᱢ ᱦᱟᱲᱟᱢ, ᱵᱟᱭ ᱵᱟᱭ, ᱤᱧ ᱫᱚᱧ ᱪᱟᱞᱟᱜ ᱠᱟᱱᱟ᱾